ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱟᱨ ᱤᱧ ᱱᱤᱛᱚᱜ ᱢᱤᱱᱟᱹᱧᱟ ᱨᱟᱡᱽᱢᱟᱦᱟᱞ ᱞᱳᱠᱥᱚᱵᱷᱟ ᱪᱷᱮᱛᱨᱚ ᱨᱮᱭᱟᱜ ᱵᱤᱫᱷᱟᱱ ᱥᱚᱵᱷᱟ ᱫᱚ ᱢᱚᱦᱮᱥᱯᱩᱨ ᱯᱟᱲᱟᱜ ᱠᱟᱱᱟ᱾ ᱟᱨ ᱱᱚᱰᱮ ᱱᱟᱨᱟᱱᱯᱩᱨ ᱟᱛᱳ ᱠᱚ ᱢᱮᱛᱟᱜ ᱠᱟᱱᱟ᱾ ᱟᱨ ᱱᱚᱰᱮ ᱟᱭᱢᱟ ᱠᱚᱲᱟ ᱠᱚᱠᱚ ᱫᱩᱲᱩᱵ ᱠᱟᱱᱟ᱾ ᱟᱨ ᱱᱩᱠᱩ ᱠᱚ ᱠᱚᱲᱟ ᱜᱮ ᱪᱮᱫ ᱞᱟᱹᱜᱤᱫ ᱠᱚ ᱫᱩᱲᱩᱵ ᱠᱟᱱᱟ, ᱪᱮᱫ ᱠᱚ ᱜᱟᱞᱢᱟᱨᱟᱣ ᱠᱮᱫᱟ, ᱚᱱᱟᱜᱮ ᱤᱧ ᱵᱟᱰᱟᱭ ᱨᱮᱭᱟᱜ ᱤᱧ ᱠᱩᱨᱩᱢᱩᱴᱩᱭᱟ᱾ ᱟᱫᱚ ᱱᱚᱰᱮ, ᱟᱪᱪᱷᱟ ᱫᱟᱫᱟ, ᱦᱚᱸᱜᱼᱚᱭ ᱡᱮ ᱱᱚᱰᱮ ᱟᱭᱢᱟ ᱦᱚᱲᱤᱧ ᱧᱮᱞ ᱠᱮᱫ ᱯᱮᱭᱟ ᱯᱮ ᱫᱩᱲᱩᱵ ᱠᱟᱱᱟ, ᱱᱚᱰᱮ ᱪᱮᱫ ᱯᱮ ᱜᱟᱞᱢᱟᱨᱟᱣ ᱠᱮᱫᱟ? ᱛᱤᱦᱤᱧ ᱟᱞᱮ ᱱᱚᱰᱮᱞᱮ ᱫᱩᱲᱩᱵ ᱟᱠᱟᱱ ᱢᱤᱢᱤᱫ ᱟᱛᱳ ᱠᱷᱚᱡ ᱢᱤᱢᱤᱫ ᱜᱚᱴᱮᱡ ᱠᱚᱲᱟ, ᱟᱨ ᱵᱟᱨᱭᱟ ᱯᱚᱧᱪᱟᱭᱮᱛ ᱨᱮᱱ ᱡᱟᱦᱟᱸ ᱛᱤᱱᱟᱹᱜ ᱫᱚ ᱟᱛᱳ ᱢᱮᱱᱟᱜᱼᱟ, ᱢᱤᱢᱤᱫ ᱟᱛᱳ ᱠᱷᱚᱡ ᱜᱮᱞᱮ ᱦᱮᱡ ᱥᱮᱴᱮᱨ ᱟᱠᱟᱱᱟ᱾ ᱱᱚᱰᱮ ᱟᱞᱮ ᱫᱚ ᱟᱵᱚᱨᱮᱱ ᱡᱟᱦᱟᱸ ᱞᱚᱵᱤᱱ ᱫᱟᱫᱟ ᱢᱮᱱᱟᱭ ᱛᱟᱵᱚᱱᱟ, ᱱᱩᱭ ᱱᱤᱨᱫᱚᱞᱤᱭᱟᱹ ᱠᱷᱚᱡ ᱞᱟᱹᱲᱦᱟᱹᱭ ᱠᱟᱱ ᱛᱟᱵᱚᱱ, ᱱᱩᱭ ᱟᱞᱮ ᱯᱷᱩᱞ ᱥᱚᱢᱚᱨᱛᱷᱚᱱ ᱨᱮ ᱢᱮᱱᱟᱜ ᱞᱮᱭᱟ᱾ ᱟᱨ ᱢᱤᱢᱤᱫ ᱟᱛᱳ ᱠᱷᱚᱡ ᱟᱞᱮ ᱯᱩᱨ ᱡᱳᱨ ᱞᱮ ᱜᱚᱲᱚᱣᱟᱭᱟ ᱟᱨ ᱜᱚᱲᱚ ᱠᱟᱛᱮ ᱱᱩᱭ ᱡᱤᱛᱟᱹᱣᱮᱭᱟᱞᱮ᱾ ᱟᱪᱪᱷᱟ, ᱟᱢ ᱫᱚ ᱚᱠᱟ ᱠᱷᱚᱱ ᱥᱮᱴᱮᱨ ᱠᱟᱱᱟ? ᱤᱧ ᱫᱚ ᱰᱚᱞᱤᱵᱟᱫᱽ ᱢᱟᱹᱡᱷᱤ ᱦᱟᱲᱟᱢ᱾ ᱟᱪᱪᱷᱟ ᱫᱟᱫᱟ, ᱟᱪᱪᱷᱟ, ᱟᱢᱟᱜ ᱧᱩᱛᱩᱢ ᱩᱯᱨᱩᱢ ᱛᱷᱚᱲᱟ ᱞᱟᱹᱭ ᱢᱮ᱾ ᱡᱚᱛᱚ ᱧᱮᱧᱮᱞ ᱵᱚᱭᱦᱟ ᱠᱚ ᱤᱧ ᱥᱮᱫ ᱠᱷᱚᱱ ᱡᱚᱦᱟᱨ᱾ ᱤᱧᱟᱹᱜ ᱧᱩᱛᱩᱢ ᱫᱚ ᱥᱮᱨᱥᱟ ᱥᱚᱨᱮᱱ ᱟᱨ ᱟᱛᱳ ᱫᱚ ᱨᱟᱱᱤᱯᱩᱨ᱾ ᱟᱞᱮ ᱱᱚᱰᱮ ᱞᱮ ᱡᱟᱨᱣᱟ ᱟᱠᱟᱱᱟ ᱛᱤᱦᱤᱧ, ᱱᱚᱣᱟ ᱞᱟᱹᱜᱤᱫ ᱜᱮᱞᱮ ᱡᱟᱨᱣᱟ ᱟᱠᱟᱱᱟ ᱡᱮ ᱟᱞᱮ ᱫᱚ ᱩᱱᱟᱹᱜ ᱫᱤᱱ ᱠᱷᱚᱱ ᱟᱵᱚ ᱡᱷᱟᱲᱠᱷᱚᱸᱰ ᱟᱞᱟᱜᱮᱱ 23-24 ᱵᱚᱪᱷᱚᱨ ᱦᱩᱭᱩᱜ ᱠᱟᱱᱟ, ᱢᱮᱱᱠᱷᱟᱱ ᱟᱵᱚ ᱡᱷᱟᱲᱠᱷᱚᱸᱰ ᱞᱟᱹᱜᱤᱫ ᱡᱚᱛᱚ ᱯᱟᱨᱴᱤ ᱵᱚᱱ ᱧᱮᱞ ᱠᱮᱫ ᱠᱚᱣᱟ ᱪᱮᱫ ᱠᱚ ᱪᱤᱠᱟ ᱠᱮᱫᱟ᱾ ᱮᱠ ᱢᱟ ᱟᱠᱚᱣᱟᱜ ᱡᱷᱚᱞᱟ ᱵᱟᱝ ᱯᱮᱨᱮᱡᱚᱜ ᱠᱟᱱᱟ, ᱚᱱᱟ ᱠᱷᱟᱹᱛᱤᱨ ᱛᱮ ᱩᱱᱠᱩ ᱞᱟᱹᱴᱩ ᱞᱟᱹᱴᱩ ᱠᱚ ᱣᱟᱫᱟᱭᱟ, ᱟᱵᱚ ᱵᱚᱱ ᱱᱚᱝᱠᱟᱭᱟ ᱦᱟᱱᱠᱟᱭᱟ, ᱢᱚᱛᱞᱚᱵ ᱫᱚ ᱠᱷᱟᱹᱞᱤ ᱟᱵᱚ ᱫᱚ ᱮᱲᱮ ᱨᱮᱜᱮ ᱠᱚ ᱫᱚᱦᱚ ᱟᱠᱟᱫ ᱵᱚᱱᱟ᱾ ᱟᱨ ᱚᱠᱟ ᱟᱵᱚ ᱡᱷᱟᱲᱠᱷᱚᱸᱰ ᱫᱤᱥᱚᱢ ᱨᱮ ᱚᱠᱟ ᱧᱩᱛᱩᱢ ᱛᱮ ᱟᱵᱚ ᱵᱚᱱ ᱟᱞᱟᱜᱽ ᱞᱮᱫᱟ ᱡᱮ ᱡᱷᱟᱲᱠᱷᱚᱸᱰ ᱟᱵᱚᱣᱟᱜ ᱵᱤᱠᱟᱥ ᱦᱩᱭᱩᱜᱼᱟ, ᱡᱷᱟᱲᱠᱷᱚᱸᱰ ᱟᱞᱟᱜᱽ ᱞᱮᱱᱠᱷᱟᱡ, ᱢᱮᱱᱠᱷᱟᱱ ᱚᱱᱟ ᱫᱚ ᱵᱟᱝ ᱟᱞᱟᱜᱽ, ᱵᱤᱠᱟᱥ ᱱᱤᱛ ᱦᱟᱹᱨᱤᱡ ᱪᱮᱫ ᱦᱚᱸ ᱵᱟᱝ ᱦᱩᱭ ᱠᱟᱱᱟ᱾ ᱟᱫᱚ ᱚᱱᱟ ᱤᱭᱟᱹᱛᱮ ᱱᱤᱛᱚᱜ ᱟᱨ ᱱᱚᱰᱮ ᱥᱟᱢᱱᱮ ᱨᱮ ᱢᱤᱫᱴᱮᱡ ᱱᱮᱛᱟ ᱥᱮ ᱟᱹᱰᱤ ᱜᱟᱹᱠᱷᱩᱲ ᱱᱮᱛᱟ ᱠᱟᱱ ᱛᱟᱵᱚᱱ ᱜᱮᱭᱟ, ᱚᱠᱚᱭ ᱫᱚ ᱞᱟᱦᱟ ᱠᱷᱚᱡ ᱛᱟᱦᱮᱸ ᱠᱟᱱᱟ ᱡᱷᱟᱲᱠᱷᱚᱸᱰ ᱢᱩᱠᱛᱤ ᱢᱳᱨᱪᱟ ᱨᱮ, ᱚᱠᱚᱭ ᱫᱚ ᱞᱚᱵᱤᱱ ᱦᱮᱢᱵᱨᱚᱢ, ᱩᱱᱤᱭᱟᱜ ᱟᱹᱭᱩᱨ ᱞᱮᱠᱟᱛᱮ ᱡᱷᱟᱲᱠᱷᱚᱸᱰ ᱨᱮᱭᱟᱜ ᱵᱤᱠᱟᱥ ᱫᱚ ᱦᱩᱭᱩᱜ ᱤᱧ ᱧᱮᱞ ᱧᱟᱢ ᱮᱫᱟ ᱤᱧᱟᱹᱜ ᱢᱮᱫ ᱛᱮ᱾ ᱪᱮᱫᱟᱜ ᱥᱮ ᱩᱱᱤ ᱜᱮ ᱟᱵᱚ ᱡᱷᱟᱲᱠᱷᱚᱸᱰ ᱨᱮᱭᱟᱜ ᱵᱤᱠᱟᱥ ᱫᱟᱲᱮᱭᱟᱜ ᱠᱷᱟᱡ ᱫᱚ ᱩᱱᱤ ᱜᱮ ᱵᱤᱠᱟᱥ ᱛᱟᱵᱚᱱᱟ, ᱟᱨ ᱵᱟᱝᱠᱷᱟᱡ ᱫᱚ ᱡᱚᱛᱚ ᱱᱮᱛᱟ ᱵᱚᱱ ᱧᱮᱞ ᱠᱮᱫ ᱠᱚᱣᱟ᱾ ᱚᱱᱟ ᱤᱭᱟᱹᱛᱮ ᱱᱤᱛᱚᱜ ᱩᱱᱤ ᱱᱤᱨᱫᱚᱞ ᱠᱷᱚᱡ ᱛᱤᱸᱜᱩᱱ ᱠᱟᱱᱟ, ᱚᱱᱟ ᱤᱭᱟᱹᱛᱮ ᱟᱞᱮ ᱫᱚ ᱯᱩᱨᱟᱹ ᱥᱟᱯᱳᱨᱴ ᱨᱮ ᱢᱮᱱᱟᱜ ᱞᱮᱭᱟ ᱟᱨ ᱩᱱᱤ ᱜᱮᱞᱮ ᱮᱢᱟᱣᱟᱭᱟ᱾ ᱟᱨ ᱟᱥᱚᱜ ᱠᱟᱹᱱᱟᱹᱧ ᱡᱤᱛᱟᱹᱣ ᱦᱚᱸᱵᱚᱱ ᱡᱤᱛᱟᱹᱣ ᱫᱟᱲᱮᱭᱟᱭᱟ᱾ ᱪᱮᱫᱟᱜ ᱥᱮ ᱟᱞᱮ ᱵᱟᱨᱭᱟ ᱯᱚᱧᱪᱟᱭᱮᱛ ᱨᱮᱱ ᱦᱚᱲ ᱛᱤᱱᱟᱹᱜ ᱢᱮᱱᱟᱜ ᱞᱮᱭᱟ, ᱱᱚᱰᱮ ᱠᱷᱚᱱ ᱛᱤᱱᱟᱹᱜ ᱵᱷᱳᱴᱟᱨ ᱢᱮᱱᱟᱜ ᱠᱚᱣᱟ, ᱡᱚᱛᱚ ᱡᱚᱱ ᱩᱱᱤ ᱴᱷᱮᱡ ᱜᱮ ᱟᱞᱮ ᱫᱚᱞᱮ, ᱡᱚᱛᱚ ᱵᱷᱳᱴ ᱩᱱᱤ ᱜᱮᱞᱮ ᱮᱢ ᱞᱮᱠᱟᱞᱮ ᱮᱢ ᱫᱟᱲᱮᱣᱟᱭᱟ᱾ ᱟᱫᱚ ᱡᱚᱛᱚ ᱠᱚᱜᱮ ᱟᱯᱮ ᱧᱮᱧᱮᱞ ᱵᱚᱭᱦᱟ ᱴᱷᱮᱡ ᱠᱷᱚᱡ ᱤᱧ ᱱᱤᱭᱟᱹᱜᱤᱧ ᱱᱮᱦᱚᱨᱚᱜᱼᱟ, ᱡᱚᱛᱚ ᱵᱚᱱ ᱧᱮᱞ ᱠᱮᱫ ᱠᱚᱣᱟ, ᱢᱟ ᱟᱯᱮ ᱦᱚᱸ ᱛᱷᱚᱲᱟ ᱱᱩᱭ ᱵᱚᱱ ᱜᱚᱲᱚᱣᱟᱭ ᱯᱮ, ᱟᱞᱮ ᱢᱟᱞᱮ ᱜᱚᱲᱚᱣᱟᱭ ᱠᱟᱱ ᱜᱮᱭᱟ, ᱟᱨ ᱯᱩᱨᱟᱹ ᱥᱟᱯᱳᱨᱴ ᱛᱮᱵᱚᱱ ᱜᱚᱲᱚᱣᱟᱭᱟ᱾ ᱟᱨ ᱡᱤᱛᱟᱹᱜ ᱠᱷᱟᱡ ᱫᱚ ᱱᱤᱛᱚᱜ ᱠᱷᱟᱹᱞᱤ ᱡᱚᱛᱚ ᱦᱚᱲᱟᱜ ᱢᱚᱪᱟ ᱛᱮᱜᱮ ᱟᱸᱡᱚᱢᱚᱜ ᱠᱟᱱᱟ ᱡᱮ ᱵᱟᱝ ᱞᱩᱵᱤᱱ ᱦᱮᱢᱵᱨᱚᱢ ᱜᱮ ᱡᱤᱛᱟᱹᱜᱼᱟ᱾ ᱚᱱᱟ ᱤᱭᱟᱹᱛᱮ ᱠᱷᱩᱵ ᱡᱳᱨᱥᱳᱨ ᱛᱮ ᱟᱞᱮ ᱞᱮ ᱜᱚᱲᱚᱣᱟᱭ ᱠᱟᱱ ᱜᱮᱭᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱤᱧ ᱫᱚᱧ ᱢᱩᱪᱟᱹᱫᱮᱫ ᱠᱟᱱᱟ᱾ ᱡᱚᱛᱚ ᱜᱮ ᱡᱚᱦᱟᱨ᱾ ᱟᱪᱪᱷᱟ, ᱟᱨ ᱟᱢ ᱫᱚ ᱚᱠᱟ ᱠᱷᱚᱱ ᱮᱢ ᱦᱮᱡ ᱠᱟᱱᱟ? ᱤᱧ ᱫᱚ ᱨᱟᱱᱤᱯᱩᱨ ᱟᱛᱳ ᱨᱮᱱ ᱠᱟᱹᱱᱟᱹᱧ᱾ ᱦᱮᱸ᱾ ᱟᱪᱪᱷᱟ, ᱟᱢ ᱦᱚᱸ ᱞᱚᱵᱤᱱ ᱥᱟᱯᱳᱨᱴᱟᱨ ᱠᱟᱱ ᱜᱮᱭᱟᱢ ᱛᱚ? ᱦᱮᱸ, ᱤᱧ ᱦᱚᱸ ᱞᱚᱵᱤᱱ ᱦᱮᱢᱵᱨᱚᱢ᱾ ᱟᱪᱪᱷᱟ, ᱟᱨᱦᱚᱸ ᱱᱚᱛᱮ ᱨᱮ ᱢᱮᱱᱟᱜ ᱠᱚᱣᱟ ᱠᱚᱲᱟ ᱠᱚ ᱟᱹᱰᱤ ᱟᱭᱢᱟ᱾ ᱟᱫᱚ ᱩᱱᱠᱩ ᱦᱚᱸ ᱢᱤᱫ ᱵᱟᱨ ᱠᱟᱛᱷᱟ ᱠᱩᱞᱤ ᱠᱚ ᱨᱮᱭᱟᱜ ᱤᱧ ᱠᱩᱨᱩᱢᱩᱴᱩᱭᱟ᱾ ᱟᱨ ᱟᱪᱪᱷᱟ ᱫᱟᱫᱟ, ᱟᱢ ᱫᱚ ᱚᱠᱟ ᱠᱷᱚᱱ ᱮᱢ ᱥᱮᱴᱮᱨ ᱠᱟᱱᱟ ᱱᱚᱰᱮ? ᱤᱧ ᱫᱚ ᱱᱚᱲᱰᱟᱸᱜᱟ ᱟᱹᱛᱩ ᱠᱷᱚᱱ ᱥᱮᱴᱮᱨ ᱠᱟᱱᱟ, ᱡᱚᱭᱱᱚᱜᱚᱨ ᱯᱚᱧᱪᱟᱭᱮᱛ ᱠᱷᱚᱱ᱾ ᱟᱫᱚ ᱞᱚᱵᱤᱱ ᱟᱹᱫᱤᱵᱟᱹᱥᱤ ᱞᱟᱹᱜᱤᱫ ᱤᱧ ᱧᱮᱞᱮ ᱠᱟᱱᱟ, ᱟᱹᱰᱤ ᱟᱸᱴᱮ ᱞᱟᱦᱟᱜ ᱠᱟᱱᱟ, ᱥᱮ ᱜᱚᱲᱚ ᱜᱚᱯᱚᱲᱚ ᱨᱮ ᱛᱟᱦᱮᱱ ᱠᱟᱱᱟ᱾ ᱚᱱᱟ ᱤᱭᱟᱹᱛᱮ ᱟᱞᱮ ᱫᱚ ᱞᱚᱵᱤᱱ ᱜᱮᱞᱮ ᱥᱟᱯᱳᱨᱴᱟᱭ ᱠᱟᱱᱟ ᱱᱤᱛᱚᱜ ᱫᱚ᱾ ᱟᱨ ᱢᱟ ᱛᱤᱱᱟᱹᱜ ᱧᱮᱧᱮᱞ ᱵᱚᱭᱦᱟ ᱠᱚ, ᱟᱯᱮ ᱦᱚᱸ ᱡᱚᱛᱚ ᱦᱚᱲ ᱛᱮ ᱡᱳᱨ ᱥᱮ ᱡᱳᱨ, ᱵᱚᱞᱮ ᱰᱷᱮᱨ ᱵᱷᱳᱴ ᱛᱮ ᱡᱟᱛᱮ ᱵᱚᱱ ᱡᱤᱛᱟᱹᱣ ᱮ᱾ ᱟᱪᱪᱷᱟ, ᱞᱚᱵᱤᱱ ᱢᱟ ᱵᱷᱳᱴ ᱠᱟᱴᱣᱟ ᱠᱚ ᱢᱮᱛᱟᱭ ᱠᱟᱱᱟ᱾ ᱵᱷᱳᱴ ᱠᱟᱴᱣᱟ ᱫᱚ ᱚᱱᱟ ᱫᱚ ᱟᱯᱷᱣᱟᱭ ᱜᱮᱭᱟ ᱠᱚ, ᱮᱴᱟᱜ ᱮᱴᱟᱜ ᱦᱚᱲ ᱠᱚ ᱟᱯᱷᱣᱟᱭ ᱜᱮᱭᱟ ᱵᱚᱞᱮ᱾ ᱡᱟᱦᱟᱸ ᱞᱮᱠᱟ ᱚᱱᱛᱮᱢ ᱪᱟᱞᱟᱜᱼᱟ, ᱡᱟᱦᱟᱸᱭ ᱢᱤᱫᱴᱮᱡ ᱥᱮᱛᱟ ᱤᱭᱟᱹ ᱪᱟᱞᱟᱜᱼᱟ, ᱦᱟᱹᱛᱤ ᱪᱟᱞᱟᱜᱼᱟ, ᱥᱮᱛᱟᱭ ᱵᱷᱩᱜ ᱠᱟᱫᱟ, ᱵᱟᱫᱷᱚᱭ ᱛᱤᱸᱜᱩᱜᱼᱟ ᱩᱱᱤ ᱫᱚ᱾ ᱟᱪᱪᱷᱟ, ᱟᱭᱢᱟ ᱥᱟᱨᱦᱟᱣ᱾ ᱟᱨᱦᱚᱸ ᱢᱮᱱᱟᱜ ᱠᱚᱣᱟ ᱱᱚᱛᱮ ᱨᱮ, ᱟᱨᱦᱚᱸ ᱩᱱᱠᱩ ᱠᱩᱞᱤ ᱠᱚ ᱨᱮᱭᱟᱜ ᱤᱧ ᱠᱩᱨᱩᱢᱩᱴᱩᱭᱟ᱾ ᱟᱪᱪᱷᱟ, ᱦᱚᱸᱜᱼᱚᱭ ᱡᱮ ᱛᱮᱦᱮᱧ ᱱᱚᱰᱮ ᱯᱮ ᱜᱟᱞᱢᱟᱨᱟᱣ ᱠᱮᱫᱟ, ᱟᱨ ᱱᱚᱰᱮ ᱫᱚ ᱵᱤᱥᱮᱥ ᱠᱟᱨ ᱪᱮᱫ ᱯᱮ ᱜᱟᱞᱢᱟᱨᱟᱣ ᱠᱮᱫᱟ? ᱡᱚᱛᱚ ᱠᱷᱚᱱ ᱢᱟᱲᱟᱝ ᱨᱮ ᱤᱧ ᱥᱮᱫ ᱠᱷᱚᱱ ᱟᱹᱰᱤ ᱥᱟᱨᱦᱟᱣ, ᱪᱮᱫᱟᱜ ᱟᱢ ᱤᱧ ᱫᱟᱣ ᱮᱢ ᱮᱢᱟᱫᱤᱧᱟ ᱨᱚᱲ ᱞᱟᱹᱜᱤᱫ᱾ ᱟᱨ ᱱᱚᱰᱮ ᱛᱮᱦᱮᱧ ᱛᱤᱱᱟᱹᱜ ᱞᱮ ᱡᱟᱨᱣᱟ ᱟᱠᱟᱱ ᱱᱚᱣᱟ ᱱᱟᱨᱟᱱᱯᱩᱨ ᱟᱹᱛᱩ, ᱱᱚᱣᱟ ᱠᱟᱨᱟᱢ ᱴᱟᱺᱰᱤ ᱨᱮ, ᱟᱨ ᱱᱚᱣᱟ ᱵᱟᱲᱮ ᱵᱩᱴᱟᱹ ᱨᱮ ᱛᱤᱱᱟᱹᱜ ᱞᱮ ᱡᱟᱨᱣᱟ ᱟᱠᱟᱱ, ᱟᱞᱮ ᱫᱚ ᱟᱵᱚᱨᱮᱱ ᱡᱟᱦᱟᱸᱭ ᱫᱚ ᱨᱟᱡᱽᱢᱚᱦᱚᱞ ᱪᱷᱮᱛᱨᱚ ᱨᱮᱱ ᱞᱚᱵᱤᱱ ᱦᱮᱢᱵᱨᱚᱢᱮ ᱛᱤᱸᱜᱩ ᱟᱠᱟᱱ ᱛᱟᱵᱚᱱᱟ, ᱩᱱᱤᱭᱟᱜ ᱥᱚᱢᱚᱨᱛᱷᱚᱱ ᱨᱮᱜᱮ ᱛᱮᱦᱮᱧ ᱟᱞᱮ ᱱᱚᱰᱮ ᱵᱩᱛᱷ ᱠᱚᱢᱤᱴᱤ ᱜᱚᱴᱷᱚᱱ ᱦᱩᱭᱱᱟ, ᱚᱱᱟ ᱵᱟᱵᱚᱫ ᱛᱮ ᱟᱞᱮ ᱞᱮ ᱡᱟᱨᱣᱟ ᱞᱮᱱᱟ ᱱᱚᱰᱮ᱾ ᱟᱨ ᱞᱚᱵᱤᱱ ᱦᱮᱢᱵᱨᱚᱢ, ᱟᱪᱪᱷᱟ, ᱪᱮᱫ ᱟᱯᱮ ᱠᱚ ᱠᱩᱥᱤᱭᱟᱭ ᱠᱟᱱᱟ? ᱟᱞᱮ ᱱᱚᱣᱟ ᱜᱮᱞᱮ ᱠᱩᱥᱤᱭᱟᱭ ᱠᱟᱱᱟ, ᱵᱚᱞᱮ ᱩᱱᱤ ᱫᱚ ᱟᱵᱚ ᱵᱤᱥᱮᱥ ᱠᱟᱨ ᱟᱹᱫᱤᱵᱟᱹᱥᱤ ᱞᱟᱹᱜᱤᱫ ᱟᱹᱰᱤ ᱮᱠᱫᱚᱢ ᱯᱩᱨᱡᱳᱨ ᱫᱟᱲᱮ ᱞᱟᱜᱟᱣ ᱠᱟᱛᱮ, ᱢᱟᱱᱮ ᱚᱱᱮ ᱢᱚᱱᱮ ᱠᱮᱴᱮᱡ ᱠᱟᱛᱮ ᱞᱟᱹᱲᱦᱟᱹᱭ ᱠᱟᱱᱟ ᱟᱵᱚ ᱞᱟᱹᱜᱤᱫ᱾ ᱦᱮᱸ, ᱟᱫᱚ ᱚᱱᱟ ᱤᱭᱟᱹ ᱛᱮᱜᱮ ᱟᱞᱮ ᱞᱮ ᱠᱩᱥᱤᱭᱟᱭ ᱠᱟᱱᱟ᱾ ᱩᱱᱤ ᱡᱩᱫᱤ ᱟᱵᱚ ᱞᱟᱹᱜᱤᱫ ᱮ ᱨᱚᱲᱟ, ᱛᱚ ᱟᱵᱚ ᱦᱚᱸ ᱩᱱᱤ ᱜᱚᱲᱚᱣᱟᱭ ᱡᱟᱹᱨᱩᱲ ᱠᱟᱱ ᱛᱟᱵᱚᱱᱟ᱾ ᱡᱩᱫᱤ ᱩᱱᱤ ᱛᱮᱦᱮᱧ ᱵᱟᱵᱚᱱ ᱜᱚᱲᱚᱣᱟᱭᱟ, ᱛᱚᱵᱮ ᱫᱚ ᱟᱵᱚ ᱚᱠᱚᱭ ᱜᱚᱲᱚ ᱟᱵᱚᱱᱟ? ᱚᱱᱟ ᱤᱭᱟᱹᱛᱮ ᱟᱞᱮ ᱞᱩᱵᱤᱱ ᱦᱮᱢᱵᱨᱚᱢ ᱞᱮ ᱥᱟᱯᱳᱨᱴᱟᱭ ᱠᱟᱱᱟ ᱟᱨ ᱞᱮ ᱜᱚᱲᱚᱣᱟᱭ ᱠᱟᱱᱟ᱾ ᱟᱨ ᱡᱚᱛᱚ ᱦᱚᱲ ᱟᱞᱮ ᱱᱚᱰᱮ ᱛᱤᱱᱟᱹᱜ ᱞᱟᱜᱽᱵᱷᱟᱜᱽ 55 ᱡᱚᱱᱟ ᱜᱟᱱ ᱞᱮ ᱥᱮᱴᱮᱨ ᱠᱟᱱᱟ᱾ ᱟᱪᱪᱷᱟ, ᱚᱠᱟ ᱚᱠᱟ ᱟᱹᱛᱩ ᱠᱷᱚᱡ ᱠᱚ ᱥᱮᱴᱮᱨ ᱞᱮᱱᱟ ᱠᱚᱲᱟ ᱠᱚ? ᱟᱞᱮ ᱞᱮ ᱥᱮᱴᱮᱨ ᱠᱟᱱᱟ ᱱᱩᱱᱟᱹᱰᱟᱸᱜᱟ, ᱱᱟᱨᱟᱱᱯᱩᱨ, ᱱᱟᱣᱟᱰᱤ, ᱵᱷᱟᱣᱟᱱ, ᱦᱟᱱᱛᱮ ᱠᱷᱩᱲᱩᱠ, ᱦᱟᱹᱨᱫᱟᱹᱥ, ᱰᱷᱚᱞᱤᱵᱟᱸᱫᱷ ᱟᱨ ᱱᱤᱢᱰᱟᱸᱜᱟ, ᱟᱨᱦᱚᱸ ᱢᱮᱱᱟᱜ ᱠᱚᱣᱟ᱾ ᱟᱪᱪᱷᱟ᱾ ᱟᱪᱪᱷᱟ, ᱦᱚᱸᱜᱼᱚᱭ ᱡᱮ ᱞᱚᱵᱤᱱ ᱦᱮᱢᱵᱨᱚᱢ ᱵᱟᱵᱚᱫ ᱛᱮ ᱟᱭᱢᱟ ᱨᱚᱠᱚᱢ ᱠᱟᱛᱷᱟ ᱠᱚ ᱢᱮᱱᱫᱟ ᱡᱮ ᱞᱚᱵᱤᱱ ᱦᱮᱢᱵᱨᱚᱢ ᱫᱚ ᱛᱤᱸᱜᱩᱭᱮᱱ ᱛᱮ ᱵᱤᱡᱮᱯᱤ ᱡᱤᱛᱟᱹᱜᱼᱟ, ᱱᱚᱣᱟ ᱠᱟᱛᱷᱟ ᱠᱚ ᱢᱮᱱᱮᱫ ᱠᱟᱱᱟ ᱟᱭᱢᱟ ᱦᱚᱲ᱾ ᱱᱚᱣᱟ ᱠᱚᱫᱚ ᱮᱠᱷᱮᱱ ᱮᱲᱮ ᱠᱟᱛᱷᱟ ᱠᱟᱱᱟ᱾ ᱢᱟᱱᱮ ᱮᱴᱟᱜ ᱫᱚᱞ ᱨᱮᱱ ᱦᱚᱲ ᱫᱚ ᱚᱱᱠᱟ ᱫᱚ ᱱᱟᱦᱟᱜ ᱠᱚ ᱟᱯᱷᱣᱟᱭ ᱜᱮᱭᱟ ᱱᱟᱦᱟᱜ᱾ ᱩᱱᱠᱩ ᱫᱚ ᱟᱠᱚᱣᱟᱜ ᱫᱟᱲᱮᱜ ᱞᱮᱠᱟ ᱠᱚ ᱢᱮᱱ ᱜᱮᱭᱟ ᱱᱟᱦᱟᱜ᱾ ᱢᱮᱱᱠᱷᱟᱱ ᱱᱚᱣᱟ ᱠᱚᱫᱚ ᱟᱵᱚ ᱫᱷᱟᱨᱟᱛᱟᱞ ᱨᱮᱵᱚᱱ ᱧᱮᱞ ᱮᱫᱟ, ᱡᱟᱦᱟᱸ ᱨᱮᱜᱮ ᱞᱚᱵᱤᱱ ᱦᱮᱢᱵᱨᱚᱢᱮ ᱪᱟᱞᱟᱜ ᱠᱟᱱᱟ, ᱚᱸᱰᱮ ᱜᱮ ᱮᱠᱫᱚᱢ ᱜᱟᱫᱮᱞ ᱥᱮ ᱜᱟᱫᱮᱞ ᱦᱚᱲ ᱵᱚᱱ ᱧᱮᱞ ᱫᱟᱲᱮᱭᱟᱠᱚ ᱠᱟᱱᱟ᱾ ᱱᱚᱣᱟ ᱤᱭᱟᱹᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱢᱟᱱᱮ ᱩᱱᱤᱭᱟᱜ ᱥᱚᱢᱚᱨᱛᱷᱚᱱ ᱨᱮ ᱛᱤᱱᱟᱹᱜ ᱡᱚᱱᱛᱟ ᱡᱚᱱᱟᱨᱫᱚᱱ ᱢᱮᱱᱟᱜ ᱠᱚᱣᱟ᱾ ᱟᱨ ᱥᱚᱢᱚᱭ ᱢᱮᱱᱟᱜᱼᱟ, ᱱᱤᱛᱚᱜ ᱦᱚᱸ ᱟᱹᱰᱤᱜᱟᱱ ᱥᱚᱢᱚᱭ ᱢᱮᱱᱟᱜᱼᱟ, ᱟᱵᱚ ᱛᱟᱺᱜᱤ ᱨᱮᱵᱚᱱ ᱛᱟᱦᱮᱱ ᱢᱟ᱾ 4 ᱛᱟᱹᱨᱤᱠᱷ ᱚᱱᱟ ᱨᱮᱱᱟᱜ ᱯᱚᱨᱤᱬᱟᱢ ᱟᱵᱚ ᱵᱚᱱ ᱵᱟᱰᱟᱭ ᱫᱟᱲᱮᱭᱟᱜᱼᱟ᱾ ᱟᱪᱪᱷᱟ, ᱦᱚᱸᱜᱼᱚᱭ ᱡᱮ ᱟᱹᱛᱩ ᱰᱤᱦᱟᱹᱛ ᱨᱮᱱ ᱚᱠᱚᱭ ᱵᱩᱲᱦᱤ ᱦᱚᱲ, ᱦᱟᱲᱟᱢ ᱦᱚᱲ, ᱱᱩᱠᱩ ᱫᱚᱠᱚ ᱢᱮᱱᱫᱟ, ᱟᱞᱮ ᱫᱚ ᱥᱮᱫᱟᱭ ᱠᱷᱚᱱ ᱟᱜᱼᱥᱟᱨ ᱜᱮᱞᱮ ᱮᱢ ᱟᱹᱜᱩ ᱠᱟᱫᱟ ᱵᱷᱳᱴ, ᱟᱨ ᱚᱱᱟ ᱟᱜᱼᱥᱟᱨ ᱨᱮᱜᱮ ᱞᱮ ᱮᱢᱟ ᱵᱚᱞᱮ᱾ ᱟᱫᱚ ᱱᱚᱣᱟ ᱟᱢ ᱪᱮᱫ ᱞᱮᱠᱟ ᱱᱩᱠᱩ ᱡᱚᱵᱟᱵ ᱮᱢ ᱮᱢᱟ ᱠᱚᱣᱟ? ᱧᱮᱞ ᱢᱮ, ᱱᱩᱠᱩ ᱱᱚᱣᱟᱧ ᱢᱮᱱᱟ, ᱵᱚᱞᱮ ᱡᱟᱦᱟᱸᱭ ᱵᱚᱱ ᱢᱮᱱᱮᱫ ᱠᱟᱱᱟ ᱟᱜᱼᱥᱟᱨ ᱫᱚ ᱟᱵᱚᱣᱟᱜ, ᱟᱵᱚᱣᱟᱜ ᱟᱜᱼᱥᱟᱨ ᱫᱚ ᱟᱵᱚᱣᱟᱜ ᱠᱟᱱ ᱜᱮᱭᱟ᱾ ᱟᱜᱼᱥᱟᱨ ᱫᱚ ᱵᱟᱹᱧ ᱢᱮᱱᱫᱟ ᱦᱚᱲᱟᱜ ᱠᱟᱱᱟ, ᱟᱜᱼᱥᱟᱨ ᱫᱚ ᱟᱵᱚᱣᱟᱜ ᱠᱟᱱ ᱜᱮᱭᱟ᱾ ᱟᱨ ᱟᱵᱚᱣᱟᱜ ᱡᱤᱱᱤᱥ ᱱᱚᱣᱟ ᱟᱜᱼᱥᱟᱨ ᱵᱚᱱ ᱱᱤᱛᱚᱜ ᱵᱚᱱ ᱨᱮᱡ ᱦᱚᱪᱚᱜ ᱠᱟᱱᱟ ᱵᱟᱹᱭ ᱵᱟᱹᱭᱛᱮ᱾ ᱟᱫᱚ ᱚᱱᱟ ᱤᱭᱟᱹᱛᱤᱧ ᱢᱮᱱᱟ, ᱟᱜᱼᱥᱟᱨ ᱫᱚ ᱟᱵᱚᱣᱟᱜ ᱠᱟᱱ ᱜᱮᱭᱟ, ᱢᱮᱱᱠᱷᱟᱱ ᱟᱜᱼᱥᱟᱨ ᱨᱮ ᱤᱭᱟᱹ ᱠᱟᱛᱮᱫ ᱟᱵᱚ ᱫᱚ ᱱᱟᱦᱟᱜ ᱟᱜᱼᱥᱟᱨ ᱪᱷᱟᱯᱟ ᱩᱫᱩᱜ ᱠᱟᱛᱮᱫ ᱟᱵᱚ ᱫᱚ ᱱᱟᱦᱟᱜ ᱠᱚ ᱟᱸᱫᱷᱟᱭᱮᱫ ᱵᱚᱱᱟ᱾ ᱟᱜᱼᱥᱟᱨ ᱟᱵᱚᱣᱟᱜ ᱠᱟᱱᱟ, ᱢᱮᱱᱠᱷᱟᱱ ᱟᱜᱼᱥᱟᱨ ᱨᱮᱱ ᱱᱮᱛᱟ ᱫᱚ ᱟᱵᱚᱨᱮᱱ ᱫᱚᱠᱚ ᱵᱟᱝ ᱠᱟᱱᱟ᱾ ᱪᱮᱫᱟᱜ ᱮᱱᱛᱮ ᱟᱵᱚ ᱞᱟᱹᱜᱤᱫ ᱵᱟᱠᱚ ᱠᱟᱹᱢᱤᱭᱮᱫᱟ᱾ ᱟᱨ ᱡᱩᱫᱤ ᱟᱵᱚ ᱞᱟᱹᱜᱤᱫ ᱠᱚ ᱠᱟᱹᱢᱤ ᱠᱚᱜᱼᱟ, ᱛᱚᱵᱮ ᱛᱤᱦᱤᱧ ᱫᱚ ᱟᱵᱚᱨᱮᱱ ᱦᱚᱲ ᱫᱚ ᱯᱟᱞᱟᱭᱚᱱ ᱞᱟᱹᱜᱤᱫ ᱮᱴᱟᱜ ᱨᱟᱡᱽᱡᱚ ᱫᱚ ᱵᱟᱠᱚ ᱪᱟᱞᱟᱣ ᱠᱚᱜ ᱛᱟᱵᱚᱱᱟ᱾ ᱟᱵᱚ ᱴᱷᱮᱱ ᱠᱚᱭᱞᱟ ᱢᱮᱱᱟᱜ ᱠᱟᱫᱟ, ᱟᱵᱚ ᱴᱷᱮᱱ ᱠᱷᱟᱹᱱᱤᱡᱽ ᱢᱮᱱᱟᱜ ᱠᱟᱫᱟ, ᱠᱟᱹᱢᱤ ᱞᱟᱹᱜᱤᱫ ᱫᱚ ᱵᱟᱨᱦᱮ ᱨᱮᱱ ᱦᱚᱲ ᱠᱚ ᱦᱤᱡᱩᱜ ᱠᱟᱱᱟ ᱱᱚᱸᱰᱮ ᱫᱚ᱾ ᱟᱵᱚᱨᱮᱱ ᱭᱩᱣᱟ, ᱟᱵᱚᱨᱮᱱ ᱠᱚᱲᱟ ᱠᱚ ᱢᱮᱱᱟᱜ ᱠᱚᱣᱟ, ᱥᱤᱠᱪᱷᱤᱛ ᱠᱚᱲᱟ ᱢᱮᱱᱟᱜ ᱠᱚᱣᱟ, ᱩᱱᱠᱩ ᱫᱚ ᱱᱚᱸᱰᱮ ᱫᱚ ᱨᱳᱡᱽᱜᱟᱨ ᱵᱟᱠᱚ ᱧᱟᱢᱮᱫ ᱠᱟᱱ ᱛᱟᱵᱚᱱᱟ᱾ ᱛᱚ ᱱᱚᱣᱟ ᱤᱭᱟᱹᱛᱤᱧ ᱢᱮᱱᱟ ᱵᱚᱞᱮ ᱟᱜᱼᱥᱟᱨ ᱫᱚ ᱟᱵᱚᱣᱟᱜ ᱠᱟᱱ ᱜᱮᱭᱟ, ᱢᱮᱱᱠᱷᱟᱱ ᱱᱮᱛᱟ ᱫᱚᱠᱚ ᱟᱵᱚᱨᱮᱱ ᱫᱚᱠᱚ ᱵᱟᱝ ᱠᱟᱱᱟ᱾ ᱚᱱᱟ ᱤᱭᱟᱹᱛᱮ ᱫᱤᱠᱩ ᱠᱟᱱᱟ ᱠᱚ ᱵᱚᱞᱮ᱾ ᱦᱮᱸ, ᱚᱱᱟ ᱤᱭᱟᱹᱛᱮᱧ ᱢᱮᱛᱟ ᱠᱚᱣᱟ ᱵᱚᱞᱮ ᱞᱚᱵᱤᱱ ᱵᱟᱵᱟ ᱡᱚᱛᱚ ᱦᱚᱲ ᱛᱮᱵᱚᱱ ᱥᱟᱯᱳᱨᱴᱮᱭᱟ ᱟᱨ ᱠᱩᱨᱩᱢᱩᱴᱩ ᱛᱮᱵᱚᱱ ᱜᱚᱲᱚᱣᱟᱭᱟ, ᱡᱮᱢᱚᱱ 4 ᱛᱟᱹᱨᱤᱠᱷ ᱩᱱᱤᱭᱟᱜ ᱠᱚᱪ ᱨᱮ ᱡᱮᱢᱚᱱ ᱡᱤᱛᱠᱟᱹᱨ ᱦᱤᱡᱩᱜ ᱢᱟ᱾ ᱟᱪᱪᱷᱟ, ᱦᱚᱸᱜᱼᱚᱭ ᱡᱮ ᱞᱚᱵᱤᱱᱟᱜ ᱚᱱᱟ ᱪᱷᱟᱯᱟ ᱫᱚ ᱪᱮᱫ ᱠᱟᱱᱟ? ᱪᱷᱟᱯᱟ ᱫᱚ ᱩᱱᱤᱭᱟᱜ ᱫᱚ ᱱᱟᱦᱟᱜ ᱠᱟᱹᱯᱪᱤ ᱠᱟᱱᱟ᱾ ᱠᱟᱹᱯᱪᱤ ᱪᱷᱟᱯᱟ? ᱦᱮᱸ, ᱠᱟᱹᱯᱪᱤ ᱪᱷᱟᱯᱟ᱾ ᱟᱨ ᱠᱟᱹᱯᱪᱤ ᱪᱷᱟᱯᱟ ᱵᱚᱱ ᱩᱨᱩᱢ ᱢᱟ 1 ᱛᱟᱹᱨᱤᱠᱷ ᱦᱤᱞᱳᱜ, ᱟᱨ ᱰᱷᱮᱨ ᱥᱮ ᱰᱷᱮᱨ ᱦᱚᱲ ᱵᱷᱳᱴ ᱜᱤᱰᱤ ᱵᱚᱱ ᱪᱟᱞᱟᱜ ᱢᱟ ᱟᱨ ᱠᱟᱹᱯᱪᱤ ᱪᱷᱟᱯᱟ ᱨᱮ ᱵᱷᱳᱴ ᱮᱢ ᱠᱟᱛᱮ ᱞᱚᱵᱤᱱ ᱦᱮᱢᱵᱨᱚᱢ ᱵᱚᱱ ᱡᱤᱛᱟᱹᱣ ᱢᱟ᱾ ᱟᱭᱢᱟ ᱥᱟᱨᱦᱟᱣ᱾ ᱞᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱤᱛᱮᱜᱟ ᱵᱷᱟᱭ ᱡᱤᱛᱮᱜᱟ᱾ ᱞᱚᱵᱤᱱ ᱦᱮᱢᱵᱨᱚᱢ ᱡᱤᱛᱮᱜᱟ᱾ ᱡᱤᱛᱮᱜᱟ ᱵᱷᱟᱭ ᱡᱤᱛᱮᱜᱟ᱾ ᱞᱚᱵᱤᱱ ᱦᱮᱢᱵᱨᱚᱢ ᱡᱤᱛᱮᱜᱟ᱾ हमारा नेता कैसा हो? ᱞᱚᱵᱤᱱ ᱦᱮᱢᱵᱨᱚᱢ ᱡᱟᱭᱥᱟ ᱦᱳ᱾ हमारा नेता कैसा हो? ᱞᱚᱵᱤᱱ ᱦᱮᱢᱵᱨᱚᱢ ᱡᱟᱭᱥᱟ ᱦᱳ᱾ ᱞᱚᱵᱤᱱ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱠᱤᱱᱩ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱠᱤᱱᱩ ᱦᱮᱢᱵᱨᱚᱢ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾